ᱨᱟᱭᱨᱚᱝᱯᱩᱨ ᱵᱤᱫᱷᱟᱭᱚᱠ ᱡᱚᱞᱮᱱ ᱱᱟᱭᱮᱠ ᱢᱤᱫᱴᱟᱝ ᱥᱮᱞᱩᱱ ᱨᱮ ᱫᱩᱲᱩᱵ ᱠᱟᱛᱮᱫ ᱩᱵ ᱮ ᱜᱮᱫᱚᱜ ᱠᱟᱱ ᱛᱟᱦᱮᱸᱫ᱾ ᱦᱚᱴᱟᱛ ᱢᱤᱫᱴᱟᱝ ᱟᱭᱳ ᱦᱚᱲᱮ ᱦᱮᱡ ᱮᱱᱟ ᱟᱨ ᱟᱡᱟᱜ ᱫᱚᱛᱚ ᱨᱮ ᱚᱨ ᱟᱹᱪᱩᱨ ᱵᱟᱲᱟ ᱠᱮᱫᱮᱭᱟᱭ ᱡᱚᱞᱮᱱ ᱱᱟᱭᱮᱠ ᱜᱮ ᱟᱨ ᱜᱟᱹᱰᱤ ᱪᱮᱛᱟᱱ ᱨᱮ ᱦᱟᱢᱞᱟ ᱠᱮᱜᱼᱟ᱾ ᱟᱭᱳ ᱦᱚᱲᱟᱜ ᱢᱮᱱ ᱫᱚ, 32 ᱥᱟᱞ ᱤᱧ ᱥᱟᱞᱟᱜ ᱱᱩᱭ ᱨᱤᱞᱮᱥᱚᱱ ᱨᱮ ᱛᱟᱦᱮᱸ ᱠᱟᱱᱟ, 30 ᱞᱟᱠᱷ ᱴᱟᱠᱟ ᱠᱷᱚᱱᱟᱜ ᱵᱤᱥᱛᱤ ᱤᱧ ᱴᱷᱮᱱ ᱠᱷᱚᱱᱮ ᱤᱫᱤ ᱟᱠᱟᱫᱼᱟ ᱟᱨ ᱢᱤᱫᱴᱟᱝ ᱜᱟᱹᱰᱤ ᱦᱚᱸ ᱟᱡ ᱮ ᱠᱤᱨᱤᱧ ᱟᱠᱟᱫᱮᱭᱟ ᱟᱨ ᱱᱤᱛᱚᱝ 32 ᱥᱟᱞ ᱵᱟᱫᱽ ᱨᱮ ᱟᱡ ᱫᱷᱳᱠᱟᱭ ᱮᱢᱟᱫᱮᱭᱟ᱾ ᱱᱮᱭᱟᱣ ᱨᱚᱯᱚᱲ ᱦᱩᱭ ᱟᱠᱟᱱᱟ, ᱠᱤᱱᱛᱩ ᱚᱱᱟ ᱱᱮᱭᱟᱣ ᱨᱚᱯᱚᱲ ᱨᱮ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱨᱟᱭᱨᱚᱝᱯᱩᱨ ᱵᱤᱫᱷᱟᱭᱚᱠ ᱡᱚᱞᱮᱱ ᱫᱟᱫᱟ, ᱢᱮᱱᱫᱚ ᱡᱚᱞᱮᱱ ᱱᱟᱭᱮᱠ, ᱱᱤᱛᱚᱝ ᱪᱚᱨᱪᱟ ᱨᱮ ᱢᱮᱱᱟᱜ ᱟᱠᱟᱫᱮᱭᱟ᱾ ᱟᱨ ᱪᱚᱨᱪᱟ ᱫᱚ ᱪᱮᱫ? 30 ᱞᱟᱠᱷ ᱴᱟᱠᱟ ᱠᱷᱚᱱᱟᱜ ᱵᱤᱥᱛᱤ ᱢᱤᱫᱴᱟᱝ ᱟᱭᱳ ᱦᱚᱲ ᱮᱲᱮ ᱠᱮᱫᱮᱭᱟᱭ ᱟᱨ ᱢᱤᱫᱴᱟᱝ ᱜᱟᱹᱰᱤ ᱦᱚᱸ ᱮᱲᱮ ᱠᱮᱫᱮᱭᱟᱭ᱾ ᱩᱱᱤ ᱟᱭᱳ ᱦᱚᱲ ᱡᱚᱞᱮᱱ ᱱᱟᱭᱮᱠ ᱡᱟᱦᱟᱸ ᱛᱤᱨᱮ ᱴᱤᱠᱤᱴ ᱮ ᱧᱟᱢ ᱠᱮᱜᱼᱟ, ᱤᱞᱮᱠᱥᱚᱱ ᱮ ᱞᱟᱹᱲᱦᱟᱹᱭ ᱮᱱᱟ, ᱵᱟᱨ ᱫᱷᱟᱣ ᱡᱤᱞᱟ ᱯᱚᱨᱤᱥᱚᱫ ᱮ ᱵᱮᱱᱟᱣ ᱮᱱᱟ, ᱢᱤᱫ ᱫᱷᱟᱣ MLA ᱵᱮᱱᱟᱣ ᱮᱱᱟᱭ᱾ ᱩᱱ ᱚᱠᱛᱚ ᱨᱮ ᱩᱱᱤ ᱟᱭᱳ ᱦᱚᱲ ᱯᱩᱭᱥᱟᱹᱭ ᱮᱢ ᱜᱚᱲᱚᱣᱟᱫᱮ ᱛᱟᱦᱮᱸᱫᱚᱜ, ᱢᱮᱱᱠᱷᱟᱱ ᱱᱤᱛᱚᱝ ᱩᱱᱤ ᱟᱭᱳ ᱦᱚᱲ ᱜᱮ ᱡᱚᱞᱮᱱ ᱱᱟᱭᱮᱠ ᱮ ᱥᱟᱦᱟ ᱠᱟᱭ ᱠᱟᱱᱟ᱾ ᱱᱚᱣᱟ ᱤᱫᱤ ᱠᱟᱛᱮᱫ ᱜᱮ ᱩᱱᱤ ᱟᱭᱳ ᱦᱚᱲᱮ ᱨᱟᱸᱜᱟᱣ ᱮᱱᱟ ᱟᱨ ᱡᱚᱞᱮᱱ ᱱᱟᱭᱮᱠ ᱥᱮᱞᱩᱱ ᱨᱮ ᱩᱵ ᱮ ᱜᱮᱫᱚᱜ ᱠᱟᱱ ᱚᱠᱛᱚ ᱨᱮ ᱟᱠᱨᱚᱢᱚᱬ ᱠᱮᱫᱮᱭᱟᱭ, ᱢᱮᱱᱫᱚ ᱫᱚᱛᱚ ᱨᱮ ᱨᱟᱪᱟᱜ ᱠᱟᱛᱮᱫ ᱚᱨ ᱟᱹᱪᱩᱨ ᱵᱟᱲᱟ ᱠᱮᱫᱮᱭᱟ ᱟᱨ ᱟᱡᱟᱜ ᱜᱟᱹᱰᱤ ᱪᱮᱛᱟᱱ ᱨᱮᱦᱚᱸ ᱢᱤᱫᱴᱟᱝ ᱫᱷᱤᱨᱤ ᱛᱮ ᱪᱟᱯᱟᱫ ᱠᱮᱜᱼᱟ᱾ ᱱᱚᱣᱟ ᱠᱷᱚᱵᱚᱨ ᱱᱤᱛᱚᱝ ᱥᱟᱢᱟᱝ ᱛᱮ ᱦᱤᱡᱩᱜ ᱠᱟᱱᱟ ᱟᱨ ᱱᱚᱣᱟ ᱤᱫᱤ ᱠᱟᱛᱮᱫ ᱜᱮ ᱡᱚᱞᱮᱱ ᱫᱟᱫᱟ ᱪᱟᱨᱪᱟ ᱨᱮ ᱢᱮᱱᱟᱜ ᱟᱠᱟᱫᱮᱭᱟ᱾ ମୁଁ ଆରତୀ ଲେଙ୍କା। ଆଉ ଯେ ଦଲେନ ନାୟକ, ତାମାନେ ମୋ ସାଙ୍ଗରେ 32 ବର୍ଷ ହେଲା ଥିଲା, 1993ରୁ 2025 ଅକ୍ଟୋବର ପର୍ଯ୍ୟନ୍ତ। ତାପରେ ସିଏ ଗୋଟେ ଜାଗା ନେବା ପାଇଁ ଆମ କନଫ୍ଲିକ୍ଟ ଚାଲିଲା ଦି ଜଣଙ୍କ ଭିତରେ। ତାପରେ ସେ ଜାଗା ନା ବାଡ଼ି କିଛି ନବନି, ସେ ମତେ ଚିଙ୍ଗମ ଭଳିଆ ୟୁଜ୍ କଲେ, ୟୁଜ୍ ଆଣ୍ଡ ଥ୍ରୋ। ହଁ, ସବୁ ଦେଇଛି, ଗାଡ଼ି ଖଣ୍ଡେ ଦେଇଛି, ଟଙ୍କା ପଇସା, ଜାଗା ନବା ପାଇଁ, ସବୁ ନବା ପାଇଁ ଦେଇଛି ମୁଁ। ସେ ଜିତିଲା ଜିଲ୍ଲା ପରିଷଦ। ଏଇ ଯେଉଁ ରାମରାଡ଼ିଆ ମାରୁଥିଲା, ସେ ନିଜେ କହୁ, ସେ ବ୍ୟାଙ୍କରୁ ଟଙ୍କା କାଢ଼ି ଆଣିକି ଦେଇଛି। ପ୍ରତ୍ୟେକ ଇଏର ସାହାଯ୍ୟ କରିଛି। ଏଇ ଯେ ଟିକଟ ପାଇଲା ପରେ ବି ମୁଁ ଦେଇଛି, ହେଲା। କିନ୍ତୁ ସବୁ ଖାଇ ଦାଇ ନେଇକି ଉଛୁଣକା ମୁଁ କେହି ନୁହେଁ। ମୁଁ କିଏ? ତୁ କିଏ? ତୋର ଔକାତ କିସ? ଆମେ ସରକାର, ଆମେ ଚାହିଁଲେ ସବୁ କରିପାରିବା। ଏଇଭଳିଆ ସେ କହିକି ଆଜି 7 ମାସ ହେଲା ସିଆଡ଼େ ରହିଛି। ସମସ୍ତଙ୍କୁ ମୁଁ କହିଛି ଯେ ସେ କାହିଁକି ରହୁଛି, କିସ କରୁଛି, ଆମେ ସାଙ୍ଗରେ ଥିଲେ ସେ ସବୁ ଭୁଲି ଯାଇକି ଆମେ ପୁଣି ସାଙ୍ଗରେ ରହିବା, ଇଏ କରିବା, ସେ ସବୁ କିଛି ନାହିଁ। ᱱᱚᱣᱟ ᱜᱷᱚᱴᱚᱱ ᱪᱮᱫ ᱠᱟᱱᱟ? ᱪᱮᱫᱟᱜ ᱩᱱᱤ ᱟᱭᱳ ᱦᱚᱲ ᱡᱚᱞᱮᱱ ᱱᱟᱭᱮᱠ ᱪᱮᱛᱟᱱ ᱨᱮ ᱦᱟᱢᱞᱟ ᱠᱮᱜᱼᱟᱭ? ᱱᱚᱣᱟ ᱜᱮ ᱛᱮᱦᱮᱧᱟᱜ ᱵᱷᱤᱰᱤᱭᱳ ᱨᱮ ᱜᱟᱯᱟᱞᱢᱟᱨᱟᱣ ᱪᱮ ᱵᱩᱡᱷᱟᱹᱣ ᱞᱟᱹᱜᱤᱫ ᱵᱚ ᱨᱤᱠᱟᱹᱭᱟ᱾ ᱩᱱᱤ ᱟᱭᱳ ᱦᱚᱲᱟᱜ ᱧᱩᱛᱩᱢ ᱦᱩᱭᱩᱜ ᱠᱟᱱᱟ ᱟᱨᱚᱛᱤ ᱞᱮᱝᱠᱟ᱾ ᱢᱤᱫᱴᱟᱝ ᱦᱮᱰᱢᱟᱥᱴᱚᱨᱮ ᱛᱟᱦᱮᱸᱭᱟ᱾ 32 ᱥᱟᱞ ᱦᱩᱭᱱᱟ ᱟᱹᱠᱤᱱᱟᱜ ᱨᱤᱞᱮᱥᱚᱱ ᱛᱟᱦᱮᱸ ᱠᱟᱱᱟ, ᱡᱟᱦᱟᱸᱭ ᱡᱚᱞᱮᱱ ᱱᱟᱭᱮᱠ ᱵᱚ ᱢᱮᱱᱮᱜᱼᱟ, ᱵᱤᱫᱷᱟᱭᱚᱠ ᱨᱟᱭᱨᱚᱝᱯᱩᱨ ᱨᱤᱱᱤᱡ ᱵᱤᱡᱮᱯᱤ ᱵᱤᱫᱷᱟᱭᱚᱠ, ᱱᱚᱣᱟ ᱵᱟᱲᱟᱭ ᱠᱟᱜ ᱯᱮ, ᱵᱤᱡᱮᱯᱤ ᱵᱤᱫᱷᱟᱭᱚᱠ᱾ 32 ᱥᱟᱞ᱾ ᱟᱭᱳ ᱦᱚᱲᱟᱜ ᱵᱟᱭᱤᱴ ᱥᱟᱢᱟᱝ ᱛᱮ ᱦᱮᱡ ᱟᱠᱟᱱᱟ, ᱡᱟᱦᱟᱸ ᱩᱰᱤᱭᱟᱹ ᱛᱮ ᱢᱮᱱᱟᱜᱼᱟ, ᱚᱱᱟ ᱤᱧ ᱥᱟᱱᱛᱟᱲ ᱛᱤᱧ ᱞᱟᱹᱭ ᱟᱯᱮ ᱠᱟᱱᱟ᱾ ᱟᱭᱳ ᱦᱚᱲᱮ ᱢᱮᱱᱮᱜᱼᱟ ᱫᱚ, 32 ᱥᱟᱞ ᱨᱤᱞᱮᱥᱚᱱ ᱨᱮᱞᱤᱧ ᱛᱟᱦᱮᱸ ᱠᱟᱱᱟ, ᱤᱧ ᱥᱟᱞᱟᱜ ᱥᱟᱹᱜᱟᱹᱭ ᱛᱟᱭ ᱛᱟᱦᱮᱸ ᱠᱟᱱᱟ, ᱢᱤᱫ ᱴᱷᱮᱱ ᱞᱤᱧ ᱛᱟᱦᱮᱸ ᱠᱟᱱᱟ, ᱢᱮᱱᱠᱷᱟᱱ ᱱᱤᱛᱚᱝ ᱩᱱᱤ ᱥᱟᱦᱟ ᱜᱤᱰᱤ ᱠᱟᱹᱧ ᱠᱟᱱᱟᱭ᱾ 30 ᱞᱟᱠᱷ ᱴᱟᱠᱟ ᱠᱷᱚᱱᱟᱜ ᱵᱤᱥᱛᱤ ᱤᱧ ᱴᱷᱮᱱ ᱠᱷᱚᱱᱮ ᱤᱫᱤ ᱠᱮᱜᱼᱟ᱾ ᱟᱨᱦᱚᱸ ᱜᱟᱹᱰᱤ ᱦᱚᱸ ᱢᱤᱫᱴᱟᱝ ᱮ ᱠᱤᱨᱤᱧ ᱟᱫᱮᱭᱟ᱾ ᱟᱨ ᱱᱤᱛᱚᱝ ᱫᱚ ᱩᱱᱤ ᱥᱟᱦᱟ ᱜᱤᱰᱤ ᱠᱟᱹᱧ ᱠᱟᱱᱟᱭ᱾ ᱢᱮᱱᱫᱚ ᱪᱤᱝᱜᱚᱢ ᱞᱮᱠᱟᱭ ᱛᱚᱜᱚᱡ ᱠᱤᱫᱤᱧᱟ ᱟᱨ ᱛᱷᱩ ᱜᱤᱰᱤ ᱠᱟᱹᱫᱤᱧᱟ᱾ ᱤᱭᱩᱡᱽ ᱮᱱᱰ ᱛᱷᱨᱳ, ᱱᱚᱜᱼᱚᱭ ᱱᱚᱣᱟ ᱣᱟᱨᱰ ᱜᱮ ᱱᱩᱭ ᱟᱭᱳ ᱦᱚᱲᱮ ᱤᱭᱩᱡᱽ ᱟᱠᱟᱫᱼᱟ᱾ ᱟᱨ ᱛᱷᱟᱱᱟ ᱨᱮ ᱢᱤᱫᱴᱟᱝ ᱮᱯᱷᱟᱭᱟᱨ ᱦᱚᱸᱭ ᱮᱢ ᱟᱠᱟᱫᱼᱟ᱾ ᱟᱨ ᱟᱡ ᱫᱷᱚᱢᱚᱠ ᱦᱚᱸᱭ ᱧᱟᱢᱮᱜᱼᱟ, ᱜᱚᱡ ᱨᱮᱱᱟᱜ ᱫᱷᱚᱢᱚᱠ ᱟᱨ ᱮᱢᱟᱱ ᱛᱮᱢᱟᱱ ᱢᱤᱫᱴᱟᱝ ᱫᱷᱚᱢᱚᱠ ᱜᱮ ᱧᱟᱢᱮᱜᱼᱟ᱾ ᱱᱚᱝᱠᱟ ᱫᱷᱚᱢᱚᱠ ᱮ ᱮᱢᱟᱭ ᱠᱟᱱᱟ, ᱤᱧ ᱥᱚᱨᱠᱟᱨ ᱨᱮ ᱢᱮᱱᱟᱜ ᱞᱮᱭᱟ, ᱟᱞᱮ ᱟᱨ ᱡᱟᱦᱟᱱᱟᱜ ᱞᱮ ᱢᱮᱱᱟ ᱚᱱᱟ ᱦᱩᱭᱩᱜᱼᱟ, ᱢᱮᱱᱫᱚ ᱱᱚᱝᱠᱟ ᱫᱷᱚᱢᱚᱠ ᱦᱚᱸᱭ ᱤᱢᱟᱹᱧ ᱠᱟᱱᱟ ᱢᱮᱱᱛᱮ ᱱᱩᱭ ᱟᱭᱳ ᱦᱚᱲᱮ ᱚᱵᱷᱤᱡᱳᱜᱽ ᱟᱠᱟᱫ, ᱛᱷᱟᱱᱟ ᱨᱮ ᱞᱤᱠᱷᱤᱛ ᱮᱯᱷᱟᱭᱟᱨ ᱮ ᱮᱢ ᱟᱠᱟᱫ᱾ ᱟᱡ ᱮ ᱞᱟᱹᱭᱮᱜᱼᱟ ᱱᱚᱣᱟ ᱵᱟᱭᱤᱴ ᱨᱮ, ᱡᱟᱦᱟᱸ ᱩᱲᱤᱭᱟᱹ ᱛᱮ ᱢᱮᱱᱟᱜ ᱟᱠᱟᱫ, ᱢᱮᱱᱫᱚ ᱢᱤᱫᱴᱟᱝ ᱵᱤᱫᱷᱟᱭᱚᱠ ᱠᱟᱱᱟᱭ, ᱢᱤᱫ ᱦᱚᱲ ᱴᱷᱮᱱ ᱠᱷᱚᱱ ᱯᱩᱭᱥᱟᱹᱭ ᱤᱫᱤ ᱠᱮᱭᱟ, ᱨᱤᱞᱮᱥᱚᱱ ᱨᱮ ᱛᱟᱦᱮᱸᱭᱮᱱᱟ, ᱮᱢᱮᱞᱮ ᱵᱮᱱᱟᱣ ᱮᱱᱟ ᱯᱩᱭᱥᱟᱹ ᱤᱫᱤ ᱠᱟᱛᱮᱫ, ᱟᱨ ᱱᱤᱛᱚᱝ ᱩᱱᱤ ᱦᱚᱲ ᱜᱮ ᱚᱠᱟ ᱞᱮᱠᱟ ᱫᱷᱳᱠᱟᱭ ᱮᱢᱟᱭ ᱠᱟᱱᱟ, ᱱᱚᱣᱟ ᱢᱤᱫᱴᱟᱝ ᱢᱟᱱᱮ ᱵᱟᱲᱟᱭᱚᱜ ᱠᱟᱱᱟ ᱱᱚᱰᱮ ᱠᱷᱚᱱ ᱫᱚ᱾ ᱟᱵᱚᱨᱮᱱ ᱯᱨᱚᱛᱤᱱᱤᱫᱷᱤ ᱠᱚᱣᱟᱜ ᱵᱤᱪᱟᱨ, ᱩᱭᱦᱟᱹᱨ ᱟᱨ ᱟᱠᱚᱣᱟᱜ ᱠᱟᱹᱢᱤ ᱦᱚᱨᱟ ᱚᱠᱟ ᱞᱮᱠᱟ ᱠᱟᱱᱟ᱾ ᱦᱚᱲ ᱛᱮᱦᱮᱧ ᱠᱚ ᱵᱷᱳᱴ ᱠᱟᱛᱮ ᱠᱚ ᱫᱟᱲᱮ ᱦᱚᱪᱚ ᱟᱠᱟᱫᱮᱭᱟ ᱫᱚ ᱟᱞᱮᱭᱟᱜ ᱵᱮᱥ ᱠᱟᱹᱢᱤᱭᱟᱭ ᱢᱮᱱᱛᱮ, ᱵᱮᱥ ᱦᱚᱨᱛᱮ ᱟᱞᱮ ᱥᱩᱛᱩᱜ ᱞᱮᱭᱟᱭ ᱢᱮᱱᱛᱮ᱾ ᱢᱮᱱᱠᱷᱟᱱ ᱵᱤᱫᱷᱟᱭᱚᱠ ᱜᱮ ᱡᱩᱫᱤ ᱱᱚᱝᱠᱟ ᱫᱷᱳᱠᱟᱫᱷᱟᱲᱤ ᱠᱟᱹᱢᱤᱭᱟᱭ, ᱱᱚᱝᱠᱟ ᱢᱤᱫᱴᱟᱝ 30 ᱞᱟᱠᱷ ᱤᱫᱤ ᱠᱟᱛᱮᱫ, ᱟᱡ ᱴᱷᱮᱱ ᱠᱷᱚᱱ ᱜᱟᱹᱰᱤ ᱠᱚ ᱤᱫᱤ ᱠᱟᱛᱮᱫ ᱟᱡ ᱪᱮ ᱥᱟᱦᱟᱭᱮᱭᱟ, ᱢᱮᱱᱠᱷᱟᱱ ᱥᱟᱫᱷᱟᱨᱚᱱ ᱦᱚᱲᱟᱜ ᱚᱵᱚᱥᱛᱟ ᱪᱮᱫ ᱦᱩᱭᱩᱜᱼᱟ? ᱛᱮᱦᱮᱧ ᱡᱩᱣᱟᱹᱱ ᱠᱚ ᱪᱮᱫ ᱠᱚ ᱪᱮᱫᱚᱜᱼᱟ? ᱱᱮᱛᱟ ᱢᱮᱱᱫᱚ ᱢᱤᱫᱴᱟᱝ ᱟᱫᱚᱨᱥᱚ ᱢᱮᱱᱛᱮ ᱠᱚ ᱵᱷᱟᱹᱵᱤ ᱠᱚᱣᱟ᱾ ᱱᱩᱭ ᱡᱚᱞᱮᱱ ᱜᱮᱛᱮ ᱢᱤᱫ ᱫᱤᱱ ᱦᱤᱞᱳᱜ ᱩᱱᱠᱩ ᱦᱩᱰᱤᱧ ᱦᱩᱰᱤᱧ ᱜᱤᱫᱟᱹᱨ ᱠᱚ ᱥᱟᱢᱟᱝ ᱨᱮ ᱵᱷᱟᱥᱚᱱᱮᱫ ᱛᱟᱦᱮᱸ ᱫᱚᱭ, ᱢᱟᱱᱮ ᱦᱟᱭ ᱥᱠᱩᱞ ᱜᱤᱫᱟᱹᱨ ᱠᱚ ᱥᱟᱢᱟᱝ ᱨᱮ ᱵᱷᱟᱥᱚᱱᱮᱫ ᱛᱟᱦᱮᱸ ᱫᱚᱭ, ᱢᱟᱨᱟᱝ ᱢᱟᱨᱟᱝ ᱵᱷᱟᱥᱚᱱᱮ ᱵᱷᱟᱥᱚᱱᱮᱫ ᱛᱟᱦᱮᱸ ᱫᱚ᱾ ᱟᱫᱚᱨᱥᱚ ᱛᱮ ᱛᱟᱲᱟᱢ ᱯᱮ, ᱱᱤᱛᱤ ᱱᱤᱭᱚᱢᱮ ᱪᱮᱫ ᱞᱮᱫ ᱠᱚ ᱛᱟᱦᱮᱸ ᱫᱚ᱾ ᱢᱮᱱᱠᱷᱟᱱ ᱛᱮᱦᱮᱧ ᱟᱡ ᱜᱮ ᱱᱤᱛᱤ ᱱᱤᱭᱚᱢᱮ ᱦᱤᱲᱤᱧ ᱠᱮᱜᱼᱟ ᱟᱨ ᱢᱤᱫᱴᱟᱝ ᱟᱭᱳ ᱦᱚᱲ ᱪᱮᱫ ᱞᱮᱠᱟ ᱫᱷᱳᱠᱟᱭ ᱮᱢᱟᱫᱮᱭᱟ᱾ ᱵᱤᱡᱮᱯᱤ ᱨᱤᱱ ᱱᱟᱨᱤ ᱥᱚᱠᱛᱤ ᱵᱟᱨᱥᱤᱧ ᱯᱮ ᱢᱟᱦᱟ ᱢᱟᱲᱟᱝ ᱨᱮᱠᱚ ᱠᱟᱞᱠᱟᱞᱟᱜ ᱠᱟᱱ ᱛᱟᱦᱮᱸ ᱫᱚ, ᱜᱚᱴᱟ ᱵᱷᱩᱵᱽᱱᱮᱥᱚᱨ ᱨᱮ, ᱜᱚᱴᱟ ᱢᱚᱭᱩᱨᱵᱷᱚᱸᱡᱽ ᱨᱮ ᱠᱟᱞᱠᱟᱞᱟᱜ ᱠᱟᱱ ᱛᱟᱦᱮᱸᱫ ᱠᱚ᱾ ᱱᱚᱝᱠᱟ ᱪᱮ ᱵᱟᱝᱨᱤᱯᱚᱥᱤ ᱵᱤᱫᱷᱟᱭᱤᱠᱟ ᱥᱚᱧᱡᱚᱲᱤ ᱢᱩᱨᱢᱩ ᱦᱚᱸ ᱚᱱᱟ ᱠᱟᱞᱠᱟᱞᱟᱣ ᱨᱮ ᱥᱟᱢᱤᱞᱚᱜ ᱠᱟᱱ ᱛᱟᱦᱮᱸ ᱫᱚ᱾ ᱱᱟᱨᱤ ᱥᱚᱠᱛᱤ ᱚᱯᱚᱢᱟᱱ ᱵᱟᱭ ᱥᱟᱦᱟᱣᱟ᱾ ᱢᱮᱱᱠᱷᱟᱱ ᱪᱮᱫ ᱱᱩᱭ ᱟᱭᱳ ᱦᱚᱲ ᱥᱟᱞᱟᱜ ᱚᱯᱚᱢᱟᱱ ᱵᱟᱭ ᱦᱩᱭ ᱮᱱᱟ? ᱱᱤᱛᱚᱜ ᱪᱮᱫᱟᱜ ᱥᱚᱧᱡᱚᱲᱤ ᱢᱩᱨᱢᱩ ᱞᱮᱠᱟᱱ ᱵᱤᱡᱮᱯᱤ ᱵᱤᱫᱷᱟᱭᱤᱠᱟ ᱠᱚ ᱦᱟᱹᱯᱤ ᱢᱮᱱᱟᱜ ᱟᱠᱟᱫ ᱠᱚᱣᱟ? ᱱᱚᱣᱟ ᱢᱟᱨᱟᱝ ᱠᱩᱠᱞᱤ ᱨᱟᱠᱟᱵ ᱠᱟᱱᱟ᱾ ᱮᱯᱷᱟᱭᱟᱨ ᱦᱚᱸ ᱵᱟᱝ ᱠᱚ ᱨᱤᱥᱤᱵᱷ ᱮᱫ ᱛᱟᱦᱮᱸ ᱫᱚ, ᱨᱟᱡᱽᱱᱤᱛᱤ ᱪᱮ ᱱᱩᱠᱩᱣᱟᱜ ᱯᱨᱮᱥᱚᱨ ᱤᱫᱤ ᱠᱟᱛᱮ᱾ ᱢᱮᱱᱫᱚ ᱡᱚᱞᱮᱱ ᱫᱟᱫᱟ ᱪᱮᱫ ᱱᱚᱝᱠᱟᱢ ᱠᱟᱹᱢᱤᱭᱮᱫᱼᱟ? ᱟᱵᱚ ᱵᱚ ᱵᱷᱟᱹᱵᱤ ᱞᱮᱜᱼᱟ ᱡᱚᱞᱮᱱ ᱫᱟᱫᱟ ᱜᱮ ᱢᱤᱫ ᱦᱚᱲ ᱢᱮᱱᱟᱭᱟ ᱵᱤᱡᱮᱯᱤ ᱨᱮ, ᱡᱟᱦᱟᱸᱭ ᱠᱚᱢ ᱥᱮ ᱠᱚᱢ ᱢᱟᱱᱚᱵᱤᱠᱛᱟ ᱢᱮᱱᱟᱜᱼᱟ ᱩᱱᱤ ᱴᱷᱮᱱ᱾ ᱡᱟᱦᱟᱸ ᱛᱤᱨᱮ ᱵᱤᱫᱷᱟᱭᱚᱠ ᱫᱩᱨᱟᱹᱢᱟᱨᱟᱭ ᱵᱮᱱᱟᱣ ᱮᱱᱟ, ᱵᱮᱱᱟᱣ ᱢᱟᱱᱮ ᱥᱚᱸᱜᱮ ᱥᱚᱸᱜᱮ ᱜᱮ ᱜᱩᱨᱩ ᱜᱚᱢᱠᱮᱭᱟᱜ ᱯᱨᱚᱪᱟᱨ ᱠᱮᱜᱼᱟᱭ, ᱯᱨᱚᱥᱟᱨ ᱠᱮᱜᱼᱟᱭ᱾ ᱢᱮᱱᱠᱷᱟᱱ ᱚᱱᱟ ᱛᱟᱭᱚᱢ ᱛᱟᱭᱚᱢ ᱠᱷᱟᱱ ᱜᱮ ᱡᱚᱞᱮᱱ ᱫᱟᱫᱟᱣᱟᱜ ᱱᱚᱝᱠᱟᱱ ᱠᱟᱨᱱᱟᱢᱟ ᱥᱟᱢᱟᱝ ᱛᱮ ᱦᱮᱡ ᱮᱱᱟ, ᱡᱟᱦᱟᱸ ᱫᱚ ᱱᱤᱛᱚᱝ ᱪᱚᱨᱪᱟ ᱨᱮᱱᱟᱝ ᱵᱤᱥᱚᱭ ᱵᱮᱱᱟᱣ ᱟᱠᱟᱱᱟ᱾ ᱱᱚᱣᱟ ᱜᱷᱚᱴᱚᱱᱟ, ᱟᱭᱳ ᱦᱚᱲᱟᱜ ᱡᱟᱦᱟᱸ ᱮᱯᱷᱟᱭᱟᱨ, ᱡᱟᱦᱟᱸ ᱚᱵᱷᱤᱡᱳᱜᱽ, ᱱᱚᱣᱟ ᱜᱷᱚᱴᱚᱱᱟ ᱥᱚᱨᱠᱟᱨ ᱪᱮ ᱱᱮᱛᱟ ᱠᱚᱣᱟᱜ ᱫᱟᱵᱟᱣ ᱛᱮ ᱫᱟᱵᱟᱣᱼᱟ ᱪᱮ ᱢᱤᱫᱴᱟᱝ ᱛᱚᱫᱚᱱᱛ ᱠᱟᱛᱮᱫ ᱩᱱᱤ ᱪᱮᱛᱟᱱ ᱨᱮ ᱠᱟᱨᱡᱟᱱᱩᱥᱴᱷᱟᱱ ᱤᱫᱤᱭᱟ, ᱱᱚᱣᱟ ᱦᱤᱡᱩᱜ ᱠᱟᱱ ᱥᱚᱢᱚᱭ ᱨᱮ ᱵᱟᱰᱟᱭᱚᱜᱼᱟ᱾ ᱟᱨ ᱟᱯᱮ ᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱵᱤᱥᱛᱤ ᱠᱷᱚᱱ ᱵᱤᱥᱛᱤ ᱥᱮᱭᱟᱨ ᱯᱮ, ᱛᱟᱠᱤ ᱦᱚᱲ ᱠᱚ ᱵᱟᱰᱟᱭ ᱢᱟ ᱟᱵᱚᱨᱮᱱ ᱱᱮᱛᱟ ᱠᱚ ᱡᱚᱞᱮᱱ ᱫᱟᱫᱟ ᱚᱠᱟ ᱞᱮᱠᱟ ᱟᱡᱟᱜ ᱠᱟᱨᱱᱟᱢᱟ ᱛᱟᱭ᱾